ᱠᱟᱱᱟ ᱵᱤᱱ? ᱜᱟᱭᱟᱱ ᱨᱤᱱ᱾ ᱵᱷᱤᱲ ᱫᱚ ᱵᱩᱡᱷᱟᱹᱜ ᱠᱟᱱ ᱜᱮᱭᱟ ᱵᱩᱡᱷᱟᱹᱣ ᱫᱚ᱾ ᱱᱚᱜᱼᱚᱭ ᱱᱚᱝᱠᱟᱱᱟᱜ ᱠᱚ ᱫᱟᱹᱲ ᱩᱛᱟᱹᱨ ᱠᱮᱜᱼᱟ ᱛᱟᱵᱚᱱ ᱰᱤᱰᱷᱟᱹᱣᱲᱤ ᱦᱟᱞᱟ᱾ ᱚᱠᱟᱨᱮ? ᱥᱟᱱᱠᱩᱞᱟᱹᱭ ᱨᱮ᱾ ᱡᱚᱛᱚ ᱫᱷᱟᱣ ᱜᱮ ᱵᱷᱤᱲ ᱵᱩᱡᱷᱟᱹᱜᱼᱟ᱾ ᱡᱚᱛᱚ ᱫᱷᱟᱣ ᱜᱮ? ᱦᱳᱭ᱾ ᱟᱹᱰᱤ ᱱᱟᱯᱟᱭ ᱜᱮ ᱱᱟᱦᱟᱜ ᱵᱤᱱ ᱫᱟᱹᱲ ᱠᱮᱜᱼᱟ, ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱫᱚ᱾ ᱚᱠᱟ ᱞᱮᱠᱟ ᱩᱱ ᱫᱤᱱ ᱠᱷᱚᱱ ᱯᱨᱮᱠᱴᱤᱥ ᱵᱟᱲᱟ ᱟᱠᱟᱜᱼᱟ ᱵᱤᱱ ᱯᱟᱞᱮᱱᱚᱜ? ᱦᱳᱭ, ᱚᱲᱟᱜ ᱠᱚᱨᱮ᱾ ᱦᱳᱭ, ᱢᱟᱱᱮ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ ᱟᱨ ᱡᱚᱛᱚ ᱠᱚᱜᱮ ᱟᱹᱞᱤᱧᱟᱜ ᱱᱚᱣᱟ ᱡᱚᱜᱮᱥᱣᱚᱨ ᱦᱟᱸᱥᱫᱟ ᱵᱞᱚᱜᱽ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚ ᱡᱷᱟᱲᱠᱷᱚᱸᱰ ᱨᱮ᱾ ᱛᱮᱦᱮᱧ ᱥᱯᱳᱨᱴ ᱟᱨ ᱵᱟᱝ ᱱᱟᱜ ᱯᱟᱛᱟ, ᱱᱚᱣᱟ 2024, ᱟᱨ ᱱᱚᱣᱟ ᱫᱚ ᱱᱟᱜ ᱯᱟᱲᱟᱜ ᱠᱟᱱᱟ ᱟᱵᱚᱣᱟᱜ ᱵᱷᱚᱸᱡᱽ ᱫᱤᱥᱚᱢ ᱨᱮᱭᱟᱜ ᱡᱟᱢᱫᱟ ᱵᱞᱚᱠ᱾ ᱛᱚ ᱴᱷᱤᱠ ᱜᱮᱭᱟ, ᱧᱮᱞᱮᱫᱼᱟ ᱱᱟᱜ ᱵᱚ ᱚᱠᱟ ᱞᱮᱠᱟ ᱦᱩᱭᱩᱜ ᱠᱟᱱᱟ ᱥᱯᱳᱨᱴ ᱯᱟᱛᱟ ᱠᱚ ᱟᱨ ᱵᱷᱤᱲ ᱠᱚ ᱚᱠᱟ ᱞᱮᱠᱟ, ᱚᱱᱟ ᱫᱚ ᱚᱱᱟ ᱜᱚᱰᱟ ᱥᱮᱫ ᱥᱮᱱ ᱠᱟᱛᱮ ᱜᱮ ᱱᱟᱜ ᱵᱚ ᱵᱟᱲᱟᱭ ᱧᱟᱢ ᱫᱟᱲᱮᱭᱟᱜᱼᱟ ᱛᱟᱵᱚᱱ᱾ ᱛᱚ ᱴᱷᱤᱠ ᱜᱮᱭᱟ, ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱟᱠᱟ ᱜᱮ ᱱᱟᱜ ᱞᱤᱧ ᱛᱟᱦᱮᱱ ᱠᱟᱱᱟ ᱛᱟᱵᱚᱱ᱾ ᱟᱨ ᱵᱷᱤᱲ ᱠᱚᱫᱚ ᱱᱟᱜ ᱢᱮᱱ ᱞᱮᱠᱷᱟᱱ ᱫᱚ ᱟᱹᱰᱤ ᱥᱚᱠᱛᱚ ᱜᱮ ᱱᱟᱜ ᱵᱷᱤᱲ᱾ ᱛᱚ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ᱾ ᱛᱚ ᱫᱮᱞᱟ ᱛᱚᱵᱮ ᱱᱤᱛᱚᱜ ᱫᱚ ᱚᱱᱟ ᱜᱚᱰᱟ ᱥᱮᱫ ᱜᱮ ᱱᱟᱜ ᱵᱚ ᱥᱮᱱ ᱩᱛᱟᱹᱨᱚᱜᱼᱟ᱾ A few moments later. ᱟᱨ ᱱᱚᱜᱼᱚᱭ ᱱᱚᱝᱠᱟ ᱛᱟᱵᱚᱱ ᱱᱤᱛᱚᱜ ᱫᱚ ᱱᱟᱦᱟᱜ ᱵᱚ ᱵᱚᱞᱚ ᱩᱛᱟᱹᱨ ᱟᱠᱟᱱᱟ ᱱᱚᱣᱟ ᱡᱷᱟᱲᱠᱷᱚᱸᱰ ᱥᱯᱳᱨᱴ ᱜᱚᱰᱟ ᱛᱮ᱾ ᱛᱚ ᱮᱛᱚᱦᱚᱵ ᱨᱮᱫᱚ ᱟᱹᱰᱤ ᱟᱭᱢᱟ ᱥᱟᱨᱦᱟᱣ ᱱᱟᱦᱟᱜ ᱵᱚ ᱪᱟᱞ ᱟᱠᱚ ᱠᱟᱱᱟ ᱱᱚᱣᱟ ᱡᱷᱟᱲᱠᱷᱚᱸᱰ ᱨᱤᱱ ᱠᱚᱢᱤᱴᱤ ᱠᱚᱲᱟ ᱠᱚ, ᱡᱟᱦᱟᱸ ᱪᱮ ᱵᱚᱞᱚ ᱞᱟᱹᱜᱤᱫ ᱯᱟᱨᱢᱤᱥᱚᱱ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱱᱚᱣᱟ ᱫᱚ ᱢᱮᱱ ᱞᱮᱠᱷᱟᱱ ᱡᱟᱦᱟᱸ ᱪᱮ ᱱᱟᱦᱟᱜ 25 ᱥᱮᱨᱢᱟ ᱯᱩᱨᱟᱹᱣ ᱡᱟᱦᱟᱸ ᱪᱮ ᱥᱯᱳᱨᱴ ᱯᱨᱳᱜᱨᱟᱢ ᱱᱟᱦᱟᱜ ᱠᱚ ᱦᱩᱭ ᱥᱟᱹᱛ ᱦᱚᱪᱚᱭᱮᱫᱼᱟ ᱱᱚᱰᱮ ᱨᱤᱱ ᱠᱚᱢᱤᱴᱤ ᱠᱚᱲᱟ ᱠᱚ, ᱟᱹᱰᱤ ᱱᱟᱯᱟᱭ ᱜᱮ ᱱᱟᱦᱟᱜ, ᱟᱹᱰᱤ ᱥᱚᱠᱛᱚ ᱜᱮ ᱱᱟᱦᱟᱜ ᱦᱩᱭ ᱥᱟᱹᱛᱚᱜ ᱠᱟᱱᱟ᱾ ᱟᱨ ᱵᱷᱤᱲ ᱠᱚᱯᱮ ᱧᱮᱞ ᱞᱮᱠᱷᱟᱱ ᱫᱚ ᱱᱚᱛᱮ ᱠᱷᱚᱱ ᱦᱟᱸᱜ ᱟᱹᱰᱤ ᱥᱚᱠᱛᱚ ᱜᱮ ᱵᱷᱤᱲ ᱠᱚᱫᱚ ᱱᱚᱛᱮ ᱠᱷᱚᱱ ᱟᱨ ᱦᱟᱱᱮ ᱦᱟᱱᱛᱮ ᱠᱷᱚᱱ ᱦᱟᱸᱜ ᱛᱟᱵᱚᱱ᱾ ᱛᱚ ᱴᱷᱤᱠ ᱜᱮᱭᱟ, ᱠᱚᱱᱴᱤᱱᱤᱭᱩ ᱛᱟᱦᱮᱸ ᱛᱟᱵᱚᱱ ᱯᱮ ᱱᱟᱦᱟᱜ, ᱟᱨ ᱦᱟᱸᱜ ᱵᱚᱱ ᱧᱮᱞᱟ ᱡᱮ ᱚᱠᱟ ᱞᱮᱠᱟ ᱦᱩᱭᱩᱜ ᱠᱟᱱᱟ ᱱᱟᱦᱟᱜ ᱛᱮᱦᱮᱧᱟᱜ ᱱᱚᱣᱟ ᱥᱯᱳᱨᱴ ᱠᱚ, ᱟᱨ ᱠᱚᱱᱴᱤᱱᱤᱭᱩ ᱢᱟᱲᱟᱝ ᱥᱮᱫ ᱛᱟᱦᱮᱸ ᱛᱟᱵᱚᱱ ᱯᱮ᱾ ᱟᱨ ᱱᱤᱛᱚᱜ ᱱᱟᱦᱟᱜ ᱵᱚᱱ ᱧᱮᱞ ᱫᱟᱲᱮᱭᱟᱠᱚ ᱠᱟᱱᱟ ᱛᱟᱵᱚᱱ ᱱᱚᱛᱮ ᱨᱮ ᱱᱩᱠᱩ ᱵᱤᱴᱤ ᱛᱟᱠᱚᱣᱟᱜ ᱡᱟᱦᱟᱸ ᱪᱮ ᱱᱤᱛᱚᱜ ᱱᱟᱦᱟᱜ 200 ᱢᱤᱴᱟᱨ ᱫᱟᱹᱲ ᱦᱮᱯᱨᱟᱣ ᱛᱟᱵᱚᱱ ᱢᱮᱱᱟᱜᱼᱟ᱾ ᱱᱤᱛᱚᱜ ᱱᱚᱰᱮ ᱠᱷᱚᱱᱟᱜ ᱠᱚ ᱫᱟᱹᱲᱟ ᱦᱟᱸᱰᱮ ᱫᱷᱟᱹᱵᱤᱡ ᱟᱨ ᱚᱱᱟ ᱯᱚᱨᱮ ᱱᱟᱦᱟᱜ ᱠᱚ ᱨᱩᱣᱟᱹᱲᱟ ᱛᱟᱵᱚᱱ᱾ ᱛᱚ ᱛᱤᱱᱟᱹᱜ ᱜᱟᱱ ᱠᱚ ᱯᱟᱨᱴᱤᱥᱤᱯᱮᱴᱟ, ᱧᱮᱞ ᱧᱚᱜ ᱠᱚᱯᱮ ᱛᱟᱵᱚᱱ᱾ ᱟᱨ ᱱᱤᱱᱟᱹᱜ ᱜᱟᱱ ᱠᱚ ᱯᱟᱨᱴᱤᱥᱤᱯᱮᱴ ᱟᱠᱟᱫᱼᱟ, ᱱᱩᱠᱩ ᱛᱟᱨᱟ ᱧᱮᱞ ᱧᱚᱜ ᱠᱚᱯᱮ᱾ ᱱᱩᱠᱩ ᱵᱤᱴᱤ ᱜᱤᱫᱽᱨᱟᱹ ᱠᱚ ᱱᱤᱛᱚᱜ ᱡᱟᱦᱟᱸ ᱪᱮ 200 ᱢᱤᱴᱟᱨ ᱫᱟᱹᱲ ᱦᱮᱯᱨᱟᱣ ᱛᱟᱵᱚᱱ ᱢᱮᱱᱟᱜᱼᱟ᱾ ᱛᱚ ᱴᱷᱤᱠ ᱜᱮᱭᱟ, ᱠᱚᱱᱴᱤᱱᱤᱭᱩ ᱛᱟᱦᱮᱱ ᱛᱟᱵᱚᱱ ᱯᱮ, ᱧᱮᱞᱮᱫᱼᱟ ᱱᱟᱦᱟᱜ ᱵᱚ ᱚᱠᱚᱭ ᱱᱟᱦᱟᱜ ᱠᱚ ᱫᱟᱲᱮᱭᱟᱜ ᱠᱟᱱᱟ ᱱᱚᱣᱟ 200 ᱢᱤᱴᱟᱨ ᱫᱟᱹᱲ᱾ ᱡᱚᱛᱚ ᱦᱚᱲ ᱥᱮᱴᱮᱨ ᱠᱟᱛᱮ ᱯᱮ ᱨᱩᱣᱟᱹᱲᱟ, ᱡᱚᱛᱚ ᱦᱚᱲ ᱥᱮᱴᱮᱨ ᱠᱟᱛᱮ ᱯᱮ ᱨᱩᱣᱟᱹᱲᱟ᱾ ᱡᱟᱦᱟᱸᱭ ᱵᱟᱭ ᱥᱮᱴᱮᱨᱚᱜᱼᱟ, ᱩᱱᱤ ᱫᱚ ᱦᱟᱸᱜ ᱵᱟᱝᱟ᱾ ᱥᱮᱴᱮᱨ ᱠᱟᱛᱮ ᱯᱮ ᱫᱟᱹᱲᱟ᱾ ᱦᱚᱸ, ᱱᱚᱰᱮ ᱵᱷᱤᱛᱨᱤ ᱨᱮᱫᱚ ᱟᱹᱰᱤ ᱯᱮ ᱵᱚᱞᱚ ᱦᱮᱡ ᱟᱠᱟᱱᱟ᱾ ᱡᱟᱦᱟᱸᱭ ᱠᱚ ᱧᱮᱞ ᱥᱟᱱᱟ ᱠᱟᱱᱟ, ᱮᱦᱚᱵ ᱠᱷᱚᱱ ᱧᱮᱞ ᱠᱤᱱ ᱯᱮ᱾ ᱢᱟᱲᱟᱝ ᱥᱮᱫ ᱵᱚᱞᱚ ᱠᱟᱛᱮ ᱫᱩᱲᱩᱵ ᱠᱟᱛᱮ ᱧᱮᱞ ᱯᱮ ᱠᱩᱲᱤ ᱵᱚᱭᱤᱱ ᱠᱚ᱾ ଯୋଉ ଭଉଣୀମାନେ ଭଲ କରି ଦେଖି ପାରୁନାହାନ୍ତି। ᱛᱚ ᱱᱚᱜᱼᱚᱭ ᱱᱚᱝᱠᱟ ᱛᱟᱵᱚᱱ ᱡᱟᱦᱟᱸ ᱪᱮ ᱱᱚᱣᱟ ᱡᱷᱟᱲᱠᱷᱚᱸᱰ ᱥᱯᱳᱨᱴ ᱱᱟᱦᱟᱜ ᱱᱚᱣᱟ 2024 ᱥᱟᱞ ᱱᱚᱰᱮ ᱱᱟᱦᱟᱜ ᱵᱚ ᱦᱮᱡ ᱩᱛᱟᱹᱨ ᱟᱠᱟᱱᱟ ᱟᱨ ᱱᱚᱜᱼᱚᱭ ᱱᱚᱝᱠᱟ ᱪᱟᱹᱞᱩ ᱩᱛᱟᱹᱨ ᱟᱠᱟᱱᱟ ᱥᱯᱳᱨᱴ ᱠᱚᱦᱚᱸ ᱛᱟᱵᱚᱱ᱾ ᱟᱨ ᱱᱚᱛᱮ ᱨᱮ ᱱᱟᱦᱟᱜ ᱢᱮᱱᱟᱜ ᱠᱚᱣᱟ ᱱᱩᱠᱩ ᱵᱤᱴᱤ ᱛᱟᱠᱚ ᱠᱚ, ᱨᱚᱯᱚᱲ ᱧᱚᱜᱚᱜᱼᱟ ᱵᱚ ᱚᱠᱟ ᱨᱮᱱ ᱠᱟᱱᱟ ᱠᱚ ᱟᱨ ᱚᱠᱟ ᱞᱮᱠᱟ ᱨᱟᱹᱥᱠᱟᱹ ᱠᱚ ᱱᱟᱦᱟᱜ ᱠᱚ ᱵᱩᱡᱷᱟᱹᱣᱮᱫᱼᱟ᱾ ᱛᱚ ᱮᱛᱚᱦᱚᱵ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱥᱟᱱᱠᱩᱞᱟᱹᱭ ᱵᱤᱨᱟᱹ᱾ ᱟᱪᱪᱷᱟ, ᱛᱚ ᱚᱠᱟ ᱞᱮᱠᱟ ᱱᱚᱰᱮ ᱱᱟᱜ ᱯᱮ ᱦᱮᱡ ᱟᱠᱟᱱ ᱫᱚ, ᱯᱮᱲᱟ ᱠᱚ ᱢᱮᱱᱟᱜ ᱠᱚᱣᱟ ᱪᱮ ᱧᱮᱧᱮᱞ ᱜᱮᱯᱮ ᱦᱮᱡ ᱟᱠᱟᱱᱟ? ᱯᱮᱲᱟ ᱠᱚ ᱢᱮᱱᱟᱜ ᱠᱚᱣᱟ᱾ ᱚᱠᱟ ᱞᱮᱠᱟ? ᱚᱠᱟ ᱞᱮᱠᱟ ᱯᱮᱲᱟ? ᱢᱟᱨᱟᱝᱵᱟ ᱛᱟᱠᱚ ᱚᱲᱟᱜ᱾ ᱢᱟᱨᱟᱝᱵᱟ ᱛᱟᱠᱚ ᱚᱲᱟᱜ᱾ ᱜᱚᱰᱟ ᱨᱮᱱᱟᱜ ᱞᱟᱛᱟᱨ ᱯᱟᱦᱴᱟ ᱜᱳᱞ ᱯᱚᱥᱴ ᱥᱮᱫ ᱯᱮ ᱦᱤᱡᱩᱜᱼᱟ᱾ ᱱᱤᱛᱚᱜ ᱩᱱᱫᱤᱱ ᱠᱚᱵᱤᱱ ᱦᱮᱡ ᱵᱟᱲᱟ ᱟᱠᱟᱱ ᱜᱮᱭᱟ ᱧᱮᱧᱮᱞ, ᱥᱯᱳᱨᱴ ᱧᱮᱞ ᱪᱮ ᱱᱤᱭᱟᱹ ᱫᱷᱟᱣ ᱜᱮ? ᱟᱹᱞᱤᱧ? ᱦᱮᱡ ᱵᱟᱲᱟ ᱟᱠᱟᱱᱟᱞᱤᱧ᱾ ᱦᱮᱡ ᱵᱟᱲᱟ ᱟᱠᱟᱱᱟ? ᱦᱳᱭ᱾ ᱚᱠᱟ ᱞᱮᱠᱟ ᱩᱱᱫᱤᱱ ᱚᱯᱮᱠᱷᱟ ᱱᱤᱭᱟᱹ ᱫᱷᱟᱣ ᱵᱷᱤᱲ ᱵᱩᱡᱷᱟᱹᱜ ᱠᱟᱱᱟ ᱪᱮ ᱵᱟᱝ ᱜᱮ? ᱡᱚᱛᱚ ᱫᱷᱟᱣ ᱜᱮ ᱵᱷᱤᱲ ᱵᱩᱡᱷᱟᱹᱜᱼᱟ᱾ ᱡᱚᱛᱚ ᱫᱷᱟᱣ ᱜᱮ? ᱦᱳᱭ᱾ ᱟᱨ ᱚᱱᱠᱟ ᱨᱟᱹᱥᱠᱟᱹ ᱠᱚ ᱵᱩᱡᱷᱟᱹᱜ ᱠᱟᱱᱟ ᱪᱮ ᱵᱟᱝ? ᱱᱚᱰᱮ ᱡᱟᱦᱟᱸ ᱛᱤᱱᱟᱹᱜ ᱜᱮ ᱱᱟᱜ ᱧᱮᱧᱮᱞ ᱠᱚᱠᱚ ᱦᱮᱡ ᱟᱠᱟᱱ, ᱱᱩᱠᱩ ᱧᱮᱞ ᱠᱟᱛᱮ ᱟᱨ ᱵᱟᱝᱟ ᱱᱚᱣᱟ ᱥᱯᱳᱨᱴ ᱧᱮᱞ ᱠᱟᱛᱮ ᱚᱱᱠᱟ ᱨᱟᱹᱥᱠᱟᱹ ᱵᱩᱡᱷᱟᱹᱜ ᱠᱟᱱᱟ ᱪᱮ ᱵᱟᱝ ᱜᱮ? ᱯᱩᱨᱟᱹ ᱨᱟᱹᱥᱠᱟᱹ ᱵᱩᱡᱷᱟᱹᱜ ᱠᱟᱱᱟ᱾ ᱱᱚᱰᱮ ᱢᱟ ᱱᱚᱝᱠᱟ ᱟᱹᱰᱤ ᱱᱟᱯᱟᱭ ᱱᱟᱯᱟᱭ ᱥᱯᱳᱨᱴ ᱠᱚ ᱱᱟᱜ ᱠᱚ ᱫᱚᱦᱚ ᱟᱠᱟᱫ, ᱤᱵᱷᱮᱱᱴ ᱠᱚ, ᱛᱚ ᱯᱟᱨᱴᱤᱥᱤᱯᱮᱴ ᱟᱹᱵᱤᱱ ᱪᱮ ᱵᱟᱝ ᱜᱮ? ᱯᱟᱨᱴᱤᱥᱤᱯᱮᱴ ᱦᱩᱭᱩᱜᱼᱟ᱾ ᱦᱳᱭ᱾ ᱢᱟᱱᱮ ᱟᱹᱰᱤ ᱱᱟᱯᱟᱭ ᱱᱟᱯᱟᱭ ᱠᱚᱜᱮ ᱱᱟᱜ ᱠᱚ ᱫᱚᱦᱚ ᱟᱠᱟᱫᱼᱟ᱾ ᱛᱚ ᱱᱚᱜᱼᱚᱭ ᱱᱚᱝᱠᱟ ᱱᱟᱜ ᱱᱩᱠᱤᱱ ᱠᱤᱱ ᱞᱟᱹᱭ ᱵᱟᱲᱟ ᱠᱮᱫᱼᱟ, ᱱᱩᱠᱤᱱ ᱵᱤᱴᱤ ᱛᱟᱹᱠᱤᱱ ᱡᱟᱦᱟᱸ ᱪᱮ ᱟᱹᱰᱤ ᱨᱟᱹᱥᱠᱟᱹ, ᱟᱹᱰᱤ ᱱᱟᱯᱟᱭ ᱜᱮ ᱱᱟᱜ ᱠᱤᱱ ᱵᱩᱡᱷᱟᱹᱣ ᱠᱮᱫᱼᱟ ᱱᱚᱣᱟ ᱡᱷᱟᱲᱠᱷᱚᱸᱰ ᱥᱯᱳᱨᱴ ᱱᱚᱰᱮ ᱦᱮᱡ ᱠᱟᱛᱮ ᱱᱟᱜ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱟᱨ ᱱᱤᱛᱚᱜ ᱛᱟᱵᱚᱱ ᱡᱟᱦᱟᱱᱟᱜ ᱯᱮ ᱧᱮᱞᱮᱫ ᱠᱚᱣᱟ ᱱᱚᱛᱮ ᱨᱮ ᱱᱩᱠᱩ ᱢᱮᱱᱟᱜ ᱠᱚᱣᱟ, ᱟᱭᱳ ᱛᱟᱠᱚ ᱠᱚ, ᱫᱟᱹᱭ ᱛᱟᱠᱚ ᱠᱚ, ᱵᱤᱴᱤ ᱛᱟᱠᱚ ᱠᱚ, ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫ᱾ ᱱᱤᱛᱚᱜ ᱱᱩᱠᱩ ᱡᱟᱦᱟᱸ ᱛᱤᱱᱟᱹᱜ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱛᱟᱵᱚᱱ ᱢᱮᱱᱟᱜᱼᱟ, ᱡᱟᱦᱟᱸ ᱪᱮ ᱮᱛᱚᱦᱚᱵ ᱫᱚ ᱱᱤᱛᱚᱜ ᱫᱚ ᱱᱟᱜ ᱴᱷᱤᱞᱤ ᱟᱹᱜᱩ ᱞᱟᱹᱜᱤᱫ ᱟᱨ ᱵᱟᱝ ᱱᱟᱜ ᱴᱷᱤᱞᱤ ᱧᱟᱢ ᱞᱟᱹᱜᱤᱫ ᱱᱟᱜ ᱠᱚ ᱮᱛᱚᱦᱚᱵ ᱫᱚ ᱱᱟᱜ ᱠᱚ ᱫᱟᱹᱲᱟ ᱛᱟᱵᱚᱱ᱾ ᱟᱨ ᱴᱷᱤᱞᱤ ᱫᱚ ᱱᱟᱜ ᱦᱟᱱᱮ ᱦᱟᱱᱛᱮ ᱨᱮ ᱢᱮᱱᱟᱜᱼᱟ, ᱦᱟᱱᱮ ᱱᱟᱜ ᱯᱮ ᱧᱮᱞ ᱫᱟᱲᱮᱭᱟᱜ ᱠᱟᱱᱟ ᱛᱟᱵᱚᱱ ᱴᱷᱤᱞᱤ ᱫᱚ᱾ ᱛᱚ ᱴᱷᱤᱠ ᱜᱮᱭᱟ, ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫᱼᱟ, ᱧᱮᱞ ᱫᱟᱲᱮ ᱠᱚ ᱠᱟᱱ ᱜᱮᱭᱟ ᱱᱟᱜ ᱯᱮ᱾ ᱛᱚ ᱱᱚᱣᱟ ᱵᱷᱤᱰᱤᱭᱳ ᱨᱮ ᱱᱟᱜ ᱠᱚᱱᱴᱤᱱᱤᱭᱩ ᱢᱟᱲᱟᱝ ᱥᱮᱫ ᱛᱟᱦᱮᱱ ᱛᱟᱵᱚᱱ ᱯᱮ᱾ ᱛᱚ ᱱᱩᱠᱩ ᱱᱟᱜ ᱛᱟᱵᱚᱱ ᱯᱟᱨᱴᱤᱥᱤᱯᱮᱴ ᱠᱚ ᱡᱟᱦᱟᱸ ᱱᱤᱭᱟᱹ ᱫᱷᱟᱣ ᱱᱟᱜ 2024 ᱨᱮ ᱡᱟᱦᱟᱸ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱛᱟᱵᱚᱱ᱾ ᱛᱚ ᱮᱛᱚᱦᱚᱵ ᱫᱚ ᱱᱟᱜ ᱱᱩᱠᱩ ᱴᱷᱤᱞᱤ ᱧᱟᱢ ᱞᱟᱹᱜᱤᱫ ᱱᱟᱜ ᱠᱚ ᱫᱟᱹᱲᱟ ᱛᱟᱵᱚᱱ᱾ ᱛᱚ ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫᱼᱟ, ᱧᱮᱞ ᱠᱚᱯᱮ᱾ ᱟᱹᱰᱤ ᱜᱟᱱ ᱢᱮᱱᱠᱷᱟᱱ ᱟᱹᱰᱤ ᱜᱟᱱ ᱜᱮ ᱱᱟᱜ᱾ ᱪᱤᱠᱟᱹᱛᱮ ᱜᱟᱯᱟ ᱦᱚᱸ ᱯᱨᱳᱜᱨᱟᱢ ᱢᱮᱱᱟᱜᱼᱟ᱾ ᱦᱚᱸ, ᱴᱷᱤᱞᱤ ᱫᱤᱯᱤᱞ ᱠᱟᱛᱮ ᱫᱟᱹᱲ᱾ ᱱᱚᱣᱟ ᱫᱚ ᱱᱟᱦᱟᱜ ᱟᱨᱦᱚᱸ ᱜᱟᱯᱟ ᱢᱮᱱᱟᱜᱼᱟ, ᱥᱟᱭᱠᱮᱞ ᱞᱟᱜᱟ᱾ ᱛᱚ ᱟᱹᱰᱤ ᱛᱟᱲᱟᱛᱟᱲᱤ ᱜᱮ ᱱᱟᱜ ᱠᱚ ᱫᱟᱹᱲ ᱠᱟᱫᱟ᱾ ᱚᱠᱚᱭ ᱠᱚ ᱴᱷᱤᱞᱤ ᱠᱚᱠᱚ ᱯᱟᱲᱟᱜ ᱠᱟᱱᱟ, ᱚᱱᱟ ᱫᱚ ᱱᱟᱦᱟᱜ ᱚᱸᱰᱮ ᱩᱱᱠᱩ ᱱᱟᱜ ᱠᱚ ᱥᱮᱴᱮᱨ ᱮᱱᱟ, ᱚᱱᱟ ᱯᱚᱨᱮ ᱜᱮ ᱱᱟᱜ ᱵᱟᱲᱟᱭ ᱧᱟᱢᱚᱜᱼᱟ᱾ ᱩᱱᱠᱩ ᱛᱟᱵᱚᱱ ᱴᱷᱤᱞᱤ ᱠᱚᱫᱚ ᱱᱟᱜ ᱠᱚ ᱧᱟᱢ ᱟᱠᱟᱫ ᱛᱟᱵᱚᱱ, ᱡᱟᱦᱟᱸ ᱫᱟᱹᱲ ᱦᱮᱡ ᱠᱟᱛᱮ ᱛᱟᱵᱚᱱ ᱱᱩᱠᱩ ᱱᱟᱜ ᱴᱷᱤᱞᱤ ᱠᱚᱫᱚ ᱱᱟᱜ ᱠᱚ ᱧᱟᱢ ᱟᱠᱟᱫ ᱛᱟᱵᱚᱱ᱾ ᱟᱹᱰᱤ ᱥᱚᱠᱛᱚ ᱜᱮᱠᱚ ᱫᱟᱹᱲ ᱫᱟᱲᱮᱭᱟᱜ ᱠᱟᱱᱟ᱾ ᱟᱨ ᱡᱟᱦᱟᱸ ᱯᱚᱨᱮ ᱨᱮ ᱴᱷᱤᱞᱤ ᱠᱚ ᱱᱟᱜ ᱠᱚ, ᱱᱩᱠᱩ ᱫᱚ ᱱᱟᱜ ᱠᱚ ᱧᱟᱢ ᱟᱠᱟᱫ ᱛᱟᱵᱚᱱ᱾ ᱱᱩᱠᱩ ᱡᱚᱛᱚ ᱧᱮᱞ ᱧᱚᱜ ᱠᱚᱯᱮ, ᱱᱩᱠᱩ ᱫᱚ ᱱᱟᱜ ᱴᱷᱤᱞᱤ ᱱᱟᱜ ᱠᱚ ᱧᱟᱢ ᱟᱠᱟᱫ ᱱᱤᱛᱚᱜ᱾ ᱟᱨ ᱡᱟᱦᱟᱸ ᱥᱮ ᱱᱤᱛᱚᱜ ᱱᱟᱜ ᱱᱚᱣᱟ ᱱᱤᱛᱚᱜ ᱫᱚ ᱱᱟᱜ ᱫᱟᱹᱲ ᱦᱩᱭᱩᱜᱼᱟ ᱱᱚᱣᱟ ᱴᱷᱤᱞᱤ ᱫᱤᱯᱤᱞ ᱨᱮ᱾ ᱫᱟᱜ ᱱᱟᱜ ᱢᱮᱱᱟᱜᱼᱟ ᱵᱟᱝ ᱫᱚ? ᱫᱟᱜ ᱢᱮᱱᱟᱜᱼᱟ ᱪᱮ? ᱴᱷᱤᱞᱤ ᱨᱮ, ᱦᱳᱭ᱾ ᱫᱟᱜ ᱫᱚ ᱱᱟᱜ ᱢᱮᱱᱟᱜ ᱛᱟᱵᱚᱱ ᱱᱚᱣᱟ ᱴᱷᱤᱞᱤ ᱨᱮ᱾ ᱛᱚ ᱴᱷᱤᱠ ᱜᱮᱭᱟ, ᱧᱮᱞᱮᱫ ᱠᱚᱣᱟ ᱵᱚ ᱚᱠᱚᱭ ᱱᱟᱜ ᱠᱚ ᱫᱟᱲᱮᱭᱟᱜ ᱠᱟᱱᱟ᱾ ᱧᱮᱞ ᱠᱚᱯᱮ ᱛᱟᱵᱚᱱ, ᱚᱠᱚᱭ ᱚᱠᱟ ᱞᱮᱠᱟ ᱠᱚ ᱫᱟᱹᱲᱤᱭᱟ, ᱟᱲᱟᱜᱮᱜᱼᱟ ᱠᱚ, ᱪᱮᱫ ᱪᱤᱠᱟᱹ, ᱡᱟᱦᱟᱸᱭ ᱟᱹᱵᱤᱱ ᱫᱚ ᱩᱰᱩᱠᱚᱜ ᱵᱤᱱ, ᱩᱱᱤ ᱜᱮ ᱩᱰᱩᱠᱚᱜ ᱵᱤᱱ᱾ ᱩᱰᱩᱠᱚᱜ ᱵᱤᱱ, ᱥᱟᱵ ᱠᱤᱱ ᱵᱤᱱ᱾ ᱥᱟᱵ ᱠᱤᱱ ᱵᱤᱱ᱾ ᱵᱟᱠᱚ ᱫᱟᱹᱲ ᱫᱟᱲᱮᱭᱟᱫᱟ ᱯᱟᱞᱮ, ᱱᱩᱠᱩ ᱫᱚ ᱵᱟᱯᱮ ᱫᱟᱹᱲ ᱫᱟᱲᱮᱭᱟᱫᱟ ᱯᱟᱞᱮ᱾ ᱚ ᱦᱚᱸ᱾ ᱟᱨ ᱴᱷᱤᱞᱤ ᱠᱚᱫᱚ ᱤᱫᱤ ᱯᱮ ᱚᱲᱟᱜ ᱨᱮᱦᱚᱸ᱾ ᱟᱨ ᱡᱟᱦᱟᱱᱟᱜ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱛᱟᱵᱚ ᱛᱟᱦᱞᱮ ᱱᱚᱣᱟ ᱡᱷᱟᱲᱠᱷᱚᱸᱰ ᱟᱹᱛᱩ ᱡᱟᱦᱟᱸ ᱛᱤᱱᱟᱹᱜ ᱮᱛᱚᱦᱚᱵ ᱥᱤᱨᱯᱟᱹ ᱞᱮᱠᱟᱛᱮ ᱱᱟᱜ ᱦᱚᱠᱫᱟᱨ ᱟᱠᱟᱱᱟ ᱱᱩᱠᱤᱱ ᱫᱟᱹᱭ ᱛᱟᱠᱚ ᱫᱚ᱾ ᱠᱩᱞᱤ ᱵᱩᱡᱷᱟᱹᱣ ᱠᱤᱱᱟ ᱵᱚ ᱚᱠᱟ ᱨᱤᱱᱤᱡ ᱠᱟᱱᱟ, ᱪᱮᱫ ᱞᱮᱠᱟ ᱨᱟᱹᱥᱠᱟᱹᱭ ᱵᱩᱡᱷᱟᱹᱣᱟ᱾ ᱮᱛᱚᱦᱚᱵ ᱫᱚ ᱡᱚᱦᱟᱨ ᱜᱮ᱾ ᱡᱚᱦᱟᱨ ᱜᱮ ᱵᱟᱹᱵᱩ᱾ ᱧᱩᱛᱩᱢ ᱫᱚ? ᱢᱟᱱᱚᱵᱚᱛᱤ ᱦᱮᱢᱵᱨᱚᱢ᱾ ᱟᱹᱛᱩ? ᱪᱟᱸᱫᱤ ᱠᱷᱟᱢᱚᱱ᱾ ᱟᱪᱪᱷᱟ, ᱱᱚᱰᱮ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱛᱟᱦᱮᱸ ᱞᱮᱱᱟ, ᱛᱚ ᱮᱛᱚᱦᱚᱵ ᱥᱤᱨᱯᱟᱹ ᱞᱮᱠᱟᱛᱮ ᱵᱤᱱ ᱦᱚᱠᱫᱟᱨ ᱠᱟᱛᱮ ᱚᱠᱟ ᱞᱮᱠᱟ ᱩᱱᱫᱤᱱ ᱠᱚᱵᱤᱱ ᱯᱟᱨᱴᱤᱥᱤᱯᱮᱴ ᱵᱟᱲᱟ ᱞᱮᱫᱼᱟ ᱱᱚᱰᱮ ᱟᱨ ᱵᱟᱝ ᱱᱟᱜ ᱮᱴᱟᱜ ᱠᱚᱨᱮ? ᱵᱟᱝᱟ, ᱱᱚᱝᱠᱟ ᱜᱮ᱾ ᱯᱟᱨᱴᱤᱥᱤᱯᱮᱴ, ᱦᱳᱭ᱾ ᱢᱟᱱᱮ ᱱᱚᱰᱮ ᱜᱮ ᱱᱟᱜ? ᱦᱳᱭ᱾ ᱚᱠᱟ ᱞᱮᱠᱟ ᱚᱱᱠᱟ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝᱜᱮ? ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱪᱪᱷᱟ, ᱟᱨ ᱱᱚᱝᱠᱟ ᱜᱮ ᱡᱩᱫᱤ ᱦᱤᱡᱩᱜ ᱠᱟᱱ ᱵᱚᱨᱥᱚ ᱱᱟᱜ ᱠᱚ ᱫᱚᱦᱚᱭᱟ ᱱᱚᱰᱮ ᱨᱮᱱ ᱠᱚᱢᱤᱴᱤ ᱠᱚᱲᱟ ᱠᱚ, ᱮᱱᱠᱷᱟᱱ ᱫᱚ ᱱᱟᱜ ᱵᱤᱱ ᱯᱟᱨᱴᱤᱥᱤᱯᱮᱴᱟ ᱪᱮ ᱵᱟᱝᱜᱮ? ᱦᱳᱭ, ᱫᱚᱦᱚᱭ ᱠᱷᱟᱱ ᱠᱚ ᱯᱟᱨᱴᱤᱥᱤᱯᱮᱴ ᱟᱹᱞᱤᱧ᱾ ᱴᱷᱤᱠ ᱜᱮᱭᱟ, ᱱᱚᱜᱼᱚ ᱱᱚᱝᱠᱟᱱᱟᱜ ᱠᱤᱱ ᱞᱟᱹᱭ ᱵᱟᱲᱟ ᱠᱮᱜᱼᱟ, ᱡᱟᱦᱟᱸ ᱪᱮ ᱟᱹᱰᱤ ᱨᱟᱹᱥᱠᱟᱹ, ᱟᱹᱰᱤ ᱱᱟᱯᱟᱭ ᱠᱟᱱᱟ ᱠᱤᱱ ᱵᱩᱡᱷᱟᱹᱣ ᱠᱮᱫᱟ᱾ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱵᱚ ᱪᱟᱞ ᱞᱟᱹᱜᱤᱫ᱾ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱟᱨ ᱱᱚᱰᱮᱱᱟᱜ ᱛᱟᱵᱚᱱ ᱡᱟᱦᱟᱸ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱛᱟᱦᱮᱸ ᱞᱮᱱᱟ ᱛᱟᱵᱚᱱ, ᱛᱚ ᱫᱚᱥᱟᱨ ᱥᱤᱨᱯᱟᱹ ᱞᱮᱠᱟᱛᱮ ᱱᱩᱠᱤᱱ ᱫᱟᱹᱭ ᱛᱟᱹᱠᱤᱱ ᱠᱤᱱ ᱦᱚᱠᱫᱟᱨ ᱟᱠᱟᱱᱟ᱾ ᱛᱚ ᱚᱠᱟ ᱨᱮᱱ ᱠᱟᱱᱟ ᱵᱚ, ᱠᱩᱞᱤ ᱵᱩᱡᱷᱟᱹᱣ ᱠᱤᱱᱟ ᱵᱚ ᱟᱨ ᱪᱮᱫ ᱞᱮᱠᱟ ᱨᱟᱹᱥᱠᱟᱹ ᱠᱚ ᱱᱟᱜ ᱠᱤᱱ ᱵᱩᱡᱷᱟᱹᱣᱮᱫᱼᱟ᱾ ᱛᱚ ᱮᱛᱚᱦᱚᱵ ᱫᱟᱹᱭ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱟᱫᱷᱟᱢ ᱯᱟᱦᱟᱲᱯᱩᱨ᱾ ᱟᱪᱪᱷᱟ, ᱧᱩᱛᱩᱢ ᱫᱚ? ᱥᱩᱠᱢᱟ ᱵᱟᱥᱠᱮ᱾ ᱚᱠᱟ ᱞᱮᱠᱟ ᱱᱚᱰᱮ ᱱᱟᱜ ᱵᱚ ᱦᱮᱡ ᱦᱩᱭ ᱟᱠᱟᱱᱟ? ᱯᱮᱲᱟ ᱠᱚ ᱢᱮᱱᱟᱜ ᱠᱚᱣᱟ ᱪᱮ ᱱᱚᱣᱟ ᱡᱟᱦᱟᱸ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ, ᱚᱱᱟ ᱯᱟᱨᱴᱤᱥᱤᱯᱮᱴ ᱞᱟᱹᱜᱤᱫ ᱜᱮ ᱱᱟᱜ ᱵᱤᱱ ᱦᱮᱡ ᱟᱠᱟᱱᱟ? ᱦᱳᱭ, ᱯᱟᱨᱴᱤᱥᱤᱯᱮᱴ ᱞᱟᱹᱜᱤᱫ ᱜᱮᱞᱤᱧ ᱦᱮᱡ ᱟᱠᱟᱱ ᱛᱟᱦᱮᱸᱫ᱾ ᱦᱳᱭ᱾ ᱩᱱᱫᱤᱱ ᱠᱷᱚᱱ ᱵᱤᱱ ᱦᱮᱡ ᱵᱟᱲᱟ ᱟᱠᱟᱱ ᱜᱮᱭᱟ ᱪᱮ ᱱᱤᱭᱟᱹ ᱫᱚ ᱮᱛᱚᱦᱚᱵ ᱡᱚᱠᱷᱟ ᱵᱤᱱ ᱦᱤᱡᱩᱜ ᱠᱟᱱᱟ? ᱵᱟᱝᱟ, ᱵᱚᱨᱥᱚ ᱜᱮᱞᱤᱧ ᱦᱤᱡᱩᱜ ᱛᱟᱦᱮᱸᱫ, ᱦᱳᱭ᱾ ᱥᱤᱨᱯᱟᱹ ᱠᱚᱵᱤᱱ ᱤᱫᱤ ᱵᱟᱲᱟ ᱟᱠᱟᱫ ᱪᱮ ᱵᱟᱝᱟ ᱩᱱᱫᱤᱱ? ᱵᱟᱝᱟ, ᱯᱨᱚᱛᱷᱚᱢ ᱱᱤᱭᱟᱹ ᱫᱷᱟᱣ᱾ ᱟᱹᱰᱤ ᱱᱟᱯᱟᱭ ᱜᱮ ᱱᱟᱜ ᱵᱤᱱ ᱫᱟᱹᱲ ᱠᱮᱜᱼᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ᱾ ᱛᱚ ᱚᱠᱟ ᱞᱮᱠᱟ ᱩᱱᱫᱤᱱ ᱠᱷᱚᱱ ᱵᱤᱱ ᱯᱨᱮᱠᱴᱤᱥ ᱵᱟᱲᱟ ᱟᱠᱟᱫ ᱵᱤᱱ ᱯᱟᱞᱮᱱᱚᱜ? ᱦᱳᱭ, ᱚᱲᱟᱜ ᱠᱚᱨᱮ᱾ ᱦᱳᱭ, ᱢᱟᱱᱮ ᱪᱮᱫ ᱞᱮᱠᱟ ᱱᱚᱣᱟ ᱢᱟ ᱱᱟᱜ ᱡᱟᱦᱟᱸ ᱛᱤᱨᱞᱟᱹ ᱦᱚᱯᱚᱱ ᱟᱨ ᱵᱟᱝ ᱱᱟᱜ ᱟᱯᱮ ᱠᱩᱲᱤ ᱠᱚᱣᱟᱜ ᱢᱟᱱᱮ ᱫᱤᱯᱤᱞ ᱠᱟᱱ ᱜᱮᱭᱟ ᱱᱟᱜ, ᱛᱚ ᱱᱟᱥᱮᱱᱟᱜ ᱯᱮ ᱫᱟᱹᱲ ᱧᱚᱜ ᱠᱮᱫ ᱠᱷᱟᱱ ᱱᱟᱜ ᱱᱚᱣᱟ ᱫᱚ ᱢᱮᱱ ᱞᱮᱠᱷᱟᱱ ᱫᱚ ᱜᱟᱱᱚᱜᱼᱟ, ᱦᱮᱸ ᱥᱮ? ᱦᱳᱭ, ᱟᱲᱟᱜ ᱫᱟᱲᱮᱭᱟᱜ ᱠᱷᱟᱱ ᱜᱟᱱ ᱱᱟ᱾ ᱚᱠᱟ ᱞᱮᱠᱟ ᱚᱱᱠᱟ ᱨᱟᱹᱥᱠᱟᱹ ᱵᱤᱱ ᱵᱩᱡᱷᱟᱹᱣ ᱵᱟᱲᱟ ᱠᱮᱜᱼᱟ ᱥᱮ? ᱨᱟᱹᱥᱠᱟᱹ ᱞᱤᱧ ᱵᱩᱡᱷᱟᱹᱣᱮᱜᱼᱟ᱾ ᱴᱷᱤᱠ ᱜᱮᱭᱟ, ᱱᱚᱜᱼᱚ ᱱᱚᱝᱠᱟᱱᱟᱜ ᱠᱤᱱ ᱞᱟᱹᱭ ᱵᱟᱲᱟ ᱠᱮᱜᱼᱟ ᱱᱩᱠᱤᱱ ᱫᱟᱹᱭ ᱛᱟᱹᱠᱤᱱ, ᱡᱟᱦᱟᱸ ᱥᱮ ᱟᱹᱰᱤ ᱱᱟᱯᱟᱭ ᱜᱮ, ᱟᱹᱰᱤ ᱨᱟᱹᱥᱠᱟᱹ ᱜᱮ ᱱᱟᱜ ᱵᱩᱡᱷᱟᱹᱣ ᱠᱮᱫᱟ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱵᱚ ᱪᱟᱞ ᱞᱟᱹᱜᱤᱫ᱾ ᱢᱩᱪᱟᱹᱫ ᱨᱮᱫᱚ ᱡᱚᱦᱟᱨ ᱜᱮ᱾ ᱦᱳᱭ, ᱡᱚᱦᱟᱨ ᱜᱮ᱾ ᱟᱨ ᱱᱤᱛᱚᱜ ᱱᱟᱜ ᱛᱟᱵᱚᱱ ᱡᱟᱦᱟᱸ ᱱᱚᱛᱮ ᱨᱮ ᱱᱟᱜ ᱵᱚᱱ ᱧᱮᱞᱮᱫ ᱠᱚᱣᱟ ᱛᱟᱵᱚᱱ, ᱡᱟᱦᱟᱸ ᱪᱮ ᱱᱩᱠᱩᱣᱟᱜ ᱱᱤᱛᱚᱜ ᱡᱟᱦᱟᱸ ᱪᱮ ᱰᱤᱰᱷᱟᱹᱣᱲᱤ ᱦᱟᱞᱟᱝ ᱛᱟᱵᱚᱱ ᱢᱮᱱᱟᱜᱼᱟ, ᱛᱚ ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫ, ᱧᱮᱞ ᱫᱟᱲᱮᱭᱟᱠᱚ ᱠᱟᱱ ᱜᱮᱭᱟ ᱯᱮ ᱱᱚᱛᱮ ᱠᱷᱚᱱ ᱟᱨ ᱵᱟᱝ ᱱᱟᱜ ᱱᱟᱛᱮ ᱫᱷᱟᱹᱵᱤᱡ ᱠᱚ ᱟᱹᱰᱤ ᱜᱟᱱ ᱜᱮ ᱱᱟᱜ᱾ ᱛᱚ ᱴᱷᱤᱠ ᱜᱮᱭᱟ ᱱᱟᱜ, ᱟᱨ ᱧᱮᱞᱮᱫ ᱠᱚᱣᱟ ᱵᱚ ᱚᱠᱚᱭ ᱠᱟᱱᱟ ᱠᱚ ᱫᱟᱲᱮ ᱠᱟᱱᱟ ᱱᱚᱣᱟ ᱰᱤᱰᱷᱟᱹᱣᱲᱤ ᱦᱟᱞᱟᱝ ᱨᱮ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ ᱢᱟᱲᱟᱝ ᱥᱮᱫ᱾ ᱱᱚᱜᱼᱚ ᱱᱚᱝᱠᱟᱱᱟᱜ ᱠᱚ ᱫᱟᱹᱲ ᱩᱛᱟᱹᱨ ᱠᱮᱜᱼᱟ ᱛᱟᱵᱚᱱ ᱰᱤᱰᱷᱟᱹᱣᱲᱤ ᱦᱟᱞᱟᱝ ᱵᱟᱠᱷᱨᱟ᱾ ᱛᱚ ᱧᱮᱞᱮᱫ ᱠᱚᱣᱟ ᱵᱚ ᱚᱠᱚᱭ ᱠᱟᱱᱟ ᱠᱚ ᱫᱟᱲᱮᱭᱟᱜ ᱠᱟᱱᱟ ᱰᱤᱰᱷᱟᱹᱣᱲᱤ ᱱᱚᱝᱠᱟ ᱛᱟᱵᱚᱱ᱾ ᱡᱟᱦᱳ ᱦᱟᱞᱟᱝ ᱪᱟᱵᱟ ᱠᱮᱫ ᱠᱚᱣᱟ ᱠᱚ ᱯᱟᱞᱮᱱᱚᱜ᱾ ᱱᱚᱜᱼᱚ ᱱᱚᱝᱠᱟ ᱛᱟᱵᱚᱱ ᱟᱞᱮ ᱠᱮᱢᱮᱨᱟᱢᱮᱱ ᱦᱚᱸ ᱠᱷᱩᱫ ᱱᱟᱜ ᱫᱟᱹᱲ ᱦᱩᱲᱟᱹ, ᱢᱟᱱᱮ ᱫᱟᱹᱲ ᱦᱩᱭ ᱟᱞᱮ ᱠᱟᱱᱟ ᱪᱮ, ᱮᱱᱠᱷᱟᱱ ᱱᱟᱜ ᱞᱮᱴ ᱛᱮᱞᱮ ᱥᱮᱴᱮᱨ ᱮᱱᱟ᱾ ᱛᱚ ᱠᱟᱱᱟ ᱛᱟᱵᱚᱱ ᱡᱟᱦᱟᱸ ᱪᱮ ᱟᱹᱰᱤ ᱨᱟᱹᱥᱠᱟᱹ ᱨᱟᱹᱥᱠᱤ ᱜᱮ ᱱᱟᱜ ᱱᱚᱰᱮ ᱱᱟᱜ ᱦᱩᱭᱱᱟ, ᱡᱟᱦᱟᱸ ᱪᱮ ᱰᱤᱰᱷᱟᱹᱲᱤ ᱦᱟᱞᱟᱝ ᱛᱟᱵᱚᱱ᱾ ᱛᱚ ᱟᱹᱰᱤ ᱱᱟᱯᱟᱭ ᱜᱮ, ᱟᱹᱰᱤ ᱵᱮᱥ ᱜᱮ ᱱᱟᱜ᱾ ᱟᱨ ᱱᱚᱛᱮ ᱨᱮ ᱱᱟᱜ ᱢᱮᱱᱟᱜ ᱠᱚᱣᱟ ᱱᱩᱠᱩ ᱟᱭᱳ ᱛᱟᱠᱚ ᱠᱚ᱾ ᱛᱚ ᱪᱮᱫ, ᱛᱤᱱᱟᱹᱜ ᱜᱟᱱ ᱯᱮ ᱦᱟᱞᱟᱝ ᱵᱟᱲᱟ ᱠᱮᱫ ᱠᱚᱣᱟ ᱪᱮ ᱵᱟᱝ ᱜᱮ? ᱚᱱᱠᱟ ᱫᱚ ᱵᱟᱝ, ᱢᱤᱫᱴᱟᱝ ᱦᱚᱸ ᱵᱟᱝ ᱯᱟᱲᱟᱣ ᱞᱮᱱᱟ᱾ ᱵᱟᱯᱮ ᱯᱟᱲᱟᱣ ᱞᱮᱱᱟ? ᱦᱳᱭ, ᱟᱞᱮ ᱫᱟᱹᱲ ᱫᱟᱲᱮᱭᱟᱜᱼᱟ᱾ ᱟᱹᱰᱤ ᱥᱚᱠᱛᱚ ᱱᱟᱦᱟᱜ ᱠᱚ ᱫᱟᱹᱲ ᱠᱮᱜᱼᱟ ᱛᱚ ᱱᱚᱰᱮ, ᱮᱱᱠᱷᱟᱱ ᱵᱟᱱᱟ ᱯᱮ, ᱦᱮᱸ ᱪᱮ? ᱚᱱᱠᱟ ᱜᱮ ᱢᱟᱱᱮ ᱪᱮᱫ ᱞᱤᱧ ᱢᱮᱱᱟ, ᱚᱱᱠᱟ ᱜᱮ ᱟᱨᱦᱚᱸ ᱫᱟᱲᱮ ᱫᱟᱲᱮ ᱠᱚ ᱛᱟᱦᱮᱸ ᱞᱮᱱᱟ ᱛᱚ ᱯᱟᱞᱮᱱ᱾ ᱦᱳᱭ, ᱦᱳᱭ, ᱥᱟᱸᱜᱮ ᱦᱚᱲ᱾ ᱴᱷᱤᱠ ᱜᱮᱭᱟ, ᱱᱚᱝᱠᱟ ᱜᱮ ᱱᱟᱦᱟᱜ ᱦᱤᱡᱩᱜ ᱫᱷᱟᱣ ᱱᱟᱦᱟᱜ ᱪᱮᱥᱴᱟᱭ ᱯᱮ ᱱᱚᱝᱠᱟ ᱜᱮ᱾ ᱵᱟᱞᱮ ᱫᱟᱹᱲ ᱫᱟᱲᱮᱭᱟᱫᱟ᱾ ᱟᱪᱪᱷᱟ, ᱦᱳᱭ, ᱚᱱᱟ ᱫᱚ ᱚᱱᱠᱟ ᱜᱮ, ᱢᱟᱱᱮ ᱚᱱᱟ ᱫᱚ ᱱᱟᱦᱟᱜ ᱫᱟᱹᱲ ᱪᱮᱛᱟᱱ ᱨᱮ᱾ ᱟᱯᱮ ᱡᱩᱫᱤ ᱞᱚᱜᱮ ᱯᱮ ᱫᱟᱹᱲ ᱥᱮᱴᱮᱨᱚᱜᱼᱟ, ᱮᱱᱠᱷᱟᱱ ᱫᱚ ᱱᱟᱦᱟᱜ ᱰᱷᱮᱨ ᱞᱮ ᱦᱟᱞᱟᱝ ᱠᱚᱣᱟ᱾ ᱰᱷᱮᱨ ᱯᱮ ᱦᱟᱞᱟᱝ ᱠᱚᱣᱟ᱾ ᱦᱳᱭ᱾ ᱛᱚ ᱴᱷᱤᱠ ᱜᱮᱭᱟ, ᱱᱚᱝᱠᱟ ᱜᱮ ᱱᱟᱦᱟᱜ᱾ ᱛᱮᱞᱮ ᱛᱟᱭᱚᱢᱮᱱ ᱛᱮᱞᱮ ᱵᱟᱞᱮ ᱯᱟᱲᱟᱣ ᱞᱮᱱᱟ, ᱢᱤᱫᱴᱤᱡ ᱵᱟᱨᱭᱟ ᱜᱮ᱾ ᱦᱳᱭ, ᱦᱳᱭ᱾ ᱛᱚ ᱴᱷᱤᱠ ᱜᱮᱭᱟ, ᱦᱤᱡᱩᱜ ᱠᱟᱱ ᱫᱷᱟᱣ ᱟᱨ ᱵᱟᱝ ᱱᱟᱦᱟᱜ ᱦᱤᱡᱩᱜ ᱵᱚᱨᱥᱚ ᱱᱟᱦᱟᱜ ᱪᱮᱥᱴᱟᱭ ᱯᱮ ᱱᱟᱦᱟᱜ, ᱦᱮᱸ ᱪᱮ, ᱢᱟᱱᱮ ᱟᱭᱢᱟ ᱰᱷᱮᱨ ᱰᱷᱮᱨ ᱦᱟᱞᱟᱝ ᱨᱮᱱᱟᱜ᱾ ᱮᱱᱮᱡ ᱢᱮᱱᱟᱜ ᱫᱚ, ᱜᱟᱯᱟ ᱦᱚᱸ ᱵᱟᱪᱮ, ᱡᱟᱦᱟᱱᱟᱜ ᱨᱮᱜᱮ ᱯᱨᱟᱭᱤᱡᱽ ᱟᱞᱮ ᱞᱮ ᱵᱷᱟᱜᱽ ᱜᱮᱭᱟ᱾ ᱦᱳᱭ, ᱢᱟᱱᱮ ᱥᱤᱨᱯᱟᱹ ᱧᱟᱢ ᱨᱮᱱᱟᱜ ᱪᱮᱥᱴᱟ ᱠᱟᱜ ᱯᱮ ᱜᱮ᱾ ᱦᱳᱭ᱾ ᱛᱚ ᱟᱹᱰᱤ ᱨᱟᱹᱥᱠᱟᱹ ᱜᱮ ᱱᱟᱦᱟᱜ ᱱᱚᱛᱮ ᱨᱮ ᱱᱟᱦᱟᱜ ᱢᱮᱱᱟᱜ ᱠᱚᱣᱟ ᱵᱤᱴᱤ ᱛᱟᱠᱚ ᱠᱚ, ᱟᱭᱳ ᱛᱟᱠᱚ ᱠᱚ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱠᱟ ᱨᱮᱱ ᱠᱟᱱᱟ ᱯᱮ? ᱟᱞᱮ ᱦᱮᱸᱥᱮᱞᱯᱟᱴᱟ᱾ ᱦᱮᱸᱥᱮᱞᱯᱟᱴᱟ᱾ ᱟᱨ ᱱᱩᱠᱩ ᱵᱤᱴᱤ ᱛᱟᱠᱚ ᱫᱚ, ᱟᱯᱮ ᱫᱚ? ᱟᱞᱮ ᱦᱚᱸ ᱦᱮᱸᱥᱮᱞᱯᱟᱴᱟ᱾ ᱱᱚᱰᱮ ᱱᱟᱦᱟᱜ ᱱᱚᱣᱟ ᱰᱤᱰᱷᱟᱹᱲᱤ, ᱦᱳᱭ, ᱱᱚᱰᱮ ᱱᱚᱣᱟ ᱰᱤᱰᱷᱟᱹᱲᱤ ᱦᱟᱞᱟᱝ ᱛᱟᱦᱮᱸ ᱞᱮᱱᱟ, ᱛᱚ ᱟᱬᱜᱚ ᱞᱮᱱ ᱜᱮᱫᱚ ᱯᱮ, ᱪᱮᱫ ᱞᱮᱠᱟ ᱰᱤᱰᱷᱟᱹᱲᱤ ᱠᱚᱯᱮ ᱦᱟᱞᱟᱝ ᱫᱟᱲᱮᱭᱟᱫ ᱠᱚᱣᱟ ᱪᱮ ᱵᱟᱝ? ᱯᱨᱟᱭᱤᱡᱽ ᱢᱟ᱾ ᱟᱪᱪᱷᱟ, ᱛᱤᱱᱟᱹᱜ ᱜᱟᱱ ᱜᱟᱱ ᱠᱟᱛᱮ ᱯᱮ ᱦᱟᱞᱟᱝ ᱵᱟᱲᱟ ᱞᱮᱫ ᱠᱚᱣᱟ ᱪᱮ ᱵᱟᱝ? ᱦᱟᱞᱟᱝ ᱞᱮᱫ ᱠᱚᱣᱟᱞᱮ ᱚᱱᱠᱟᱛᱮ ᱠᱚᱢ ᱫᱷᱟᱨᱟ ᱜᱮ, ᱥᱟᱛ ᱟᱴᱴᱤ ᱜᱟᱱ᱾ ᱟᱪᱪᱷᱟ, ᱟᱹᱵᱤᱱ ᱫᱚ ᱵᱤᱴᱤ? ᱟᱹᱞᱤᱧ ᱦᱚᱸ᱾ ᱠᱚᱢ ᱥᱚᱢ ᱫᱷᱟᱨᱟ ᱜᱮ? ᱦᱳᱭ᱾ ᱟᱹᱵᱤᱱ ᱦᱚᱸ? ᱦᱳᱭ᱾ ᱟᱹᱵᱤᱱ ᱫᱚ ᱦᱩᱱᱟᱹᱝ ᱥᱚᱠᱛᱚ ᱫᱷᱟᱨᱟ ᱵᱤᱱ ᱫᱟᱹᱲ ᱠᱮᱜᱼᱟ ᱦᱩᱱᱟᱹᱝ, ᱢᱟᱱᱮ ᱵᱟᱹᱵᱤᱱ ᱥᱮᱴᱮᱨ ᱞᱮᱱᱟ ᱢᱟᱲᱟᱝ ᱨᱮᱫᱚ? ᱠᱮᱴᱮᱡ ᱜᱮᱞᱤᱧ ᱫᱟᱹᱲ ᱞᱮᱜᱼᱟ, ᱠᱳᱥᱤᱥ ᱵᱟᱹᱞᱤᱧ ᱠᱳᱥᱤᱥ ᱞᱮᱜᱼᱟ, ᱟᱫᱚ ᱵᱟᱹᱞᱤᱧ ᱫᱟᱲᱮᱭᱟᱫᱟ᱾ ᱟᱪᱪᱷᱟ, ᱴᱷᱤᱠ ᱜᱮᱭᱟ, ᱪᱮᱥᱴᱟᱭ ᱵᱤᱱ ᱱᱚᱝᱠᱟ ᱜᱮ ᱱᱟᱦᱟᱜ ᱟᱨᱚ ᱢᱟᱱᱮ ᱰᱷᱮᱨ ᱫᱷᱟᱨᱟ ᱢᱟᱱᱮ ᱦᱟᱹᱨ ᱨᱮᱱᱟᱜ ᱱᱟᱦᱟᱜ᱾ ᱚᱞ ᱯᱟᱲᱦᱟᱜ ᱠᱟᱱ ᱜᱮᱭᱟ ᱪᱮ ᱵᱤᱱ ᱟᱹᱵᱤᱱ? ᱦᱚᱸ, ᱚᱞᱚᱜ ᱠᱟᱱᱟᱞᱤᱧ᱾ ᱛᱤᱱᱟᱹᱜ ᱨᱮ? 10 ᱠᱞᱟᱥ᱾ 10 ᱠᱞᱟᱥ᱾ ᱟᱹᱵᱤᱱ ᱫᱚ ᱵᱤᱴᱤ? ᱟᱹᱞᱤᱧ ᱫᱚ ᱵᱟᱹᱞᱤᱧ ᱚᱞᱚᱜ ᱠᱟᱱᱟ᱾ ᱛᱚ ᱴᱷᱤᱠ ᱜᱮᱭᱟ, ᱱᱤᱭᱟᱹ ᱫᱚ ᱱᱟᱦᱟᱜ ᱵᱳᱨᱰ ᱵᱤᱱ ᱮᱢᱟ᱾ ᱛᱚ ᱱᱟᱯᱟᱭ ᱛᱮᱜᱮ ᱱᱟᱦᱟᱜ ᱮᱢ ᱵᱤᱱ ᱵᱳᱨᱰ ᱠᱚ, ᱪᱮᱫᱟᱜ ᱥᱮ ᱚᱱᱟ ᱦᱚᱸ ᱱᱟᱦᱟᱜ ᱡᱟᱹᱥᱛᱤ ᱫᱤᱱ ᱫᱚ ᱱᱟᱦᱟᱜ ᱵᱟᱹᱪᱩᱜᱼᱟ᱾ ᱟᱨ ᱚᱱᱟ ᱚᱞ ᱯᱟᱲᱦᱟᱣ ᱥᱟᱶᱛᱮ ᱱᱟᱦᱟᱜ ᱡᱟᱦᱟᱸ ᱛᱤᱱᱟᱹᱜ ᱜᱮ ᱱᱟᱦᱟᱜ ᱯᱟᱨᱴᱤᱥᱤᱯᱮᱴ ᱠᱚ ᱟᱨ ᱵᱟᱝ ᱤᱵᱷᱮᱱᱴ ᱠᱚ, ᱥᱯᱳᱨᱴ ᱠᱚ ᱱᱟᱦᱟᱜ, ᱚᱱᱟ ᱠᱚᱨᱮ ᱦᱚᱸ ᱱᱟᱦᱟᱜ ᱟᱬᱜᱚ ᱵᱟᱲᱟ ᱵᱤᱱ ᱜᱮ᱾ ᱛᱚ ᱱᱚᱜᱼᱚ ᱱᱚᱝᱠᱟᱱᱟᱜ ᱜᱮ ᱞᱟᱹᱭ ᱵᱟᱲᱟ ᱠᱮᱜᱼᱟ ᱱᱩᱠᱩ ᱟᱭᱳ ᱛᱟᱠᱚ ᱠᱚ, ᱵᱤᱴᱤ ᱛᱟᱠᱚ ᱠᱚ, ᱡᱟᱦᱟᱸ ᱥᱮ ᱟᱹᱰᱤ ᱛᱟᱲᱟᱛᱟᱲᱤ ᱜᱮ ᱱᱟᱦᱟᱜ ᱠᱚ ᱪᱷᱩᱴᱟᱹᱣ ᱞᱮᱱᱟ ᱰᱤᱰᱷᱟᱹᱲᱤ ᱦᱟᱞᱟᱝ ᱨᱮ᱾ ᱛᱚ ᱟᱹᱰᱤ ᱠᱚᱢ ᱥᱚᱢ ᱜᱮ ᱱᱟᱦᱟᱜ ᱠᱚ ᱦᱟᱞᱟᱝ ᱵᱟᱲᱟ ᱟᱠᱟᱫ ᱠᱚᱣᱟ᱾ ᱛᱚ ᱦᱤᱥᱟᱹᱵ ᱠᱤᱛᱟᱹᱵ ᱠᱚ ᱱᱟᱦᱟᱜ ᱪᱟᱹᱞᱩ ᱟᱠᱟᱱᱟ ᱛᱟᱵᱚᱱ᱾ ᱛᱚ ᱧᱮᱞᱮᱫᱼᱟ ᱱᱟᱦᱟᱜ ᱵᱚ ᱚᱠᱚᱭ ᱠᱚ ᱱᱟᱦᱟᱜ ᱥᱤᱨᱯᱟᱹ ᱨᱮᱱᱟᱜ ᱠᱚ ᱦᱚᱠᱫᱟᱨᱚᱜ ᱠᱟᱱᱟ᱾ ᱵᱷᱤᱰᱤᱭᱳ ᱨᱮ ᱢᱟᱲᱟᱝ ᱥᱮᱫ ᱠᱚᱱᱴᱤᱱᱤᱭᱩ ᱛᱟᱦᱮᱸ ᱠᱚᱜ ᱢᱟ᱾ ᱛᱚ ᱟᱹᱰᱤ ᱱᱟᱯᱟᱭ ᱛᱟᱵᱚᱱ ᱪᱟᱹᱞᱩ ᱟᱠᱟᱱᱟ ᱥᱯᱳᱨᱴ ᱯᱨᱳᱜᱨᱟᱢ ᱠᱚ᱾ ᱟᱨ ᱱᱚᱛᱮ ᱨᱮ ᱱᱟᱦᱟᱜ ᱢᱮᱱᱟᱜ ᱠᱚᱣᱟ ᱵᱤᱴᱤ ᱛᱟᱠᱚ ᱠᱚ, ᱨᱚᱯᱚᱲ ᱧᱚᱜᱚᱜᱼᱟ ᱟᱵᱚ ᱚᱠᱟ ᱨᱮᱱ ᱠᱟᱱᱟ ᱠᱚ ᱟᱨ ᱪᱮᱫ ᱞᱮᱠᱟ ᱨᱟᱹᱥᱠᱟᱹ ᱨᱟᱹᱥᱠᱤ ᱠᱚ ᱱᱟᱦᱟᱜ ᱠᱚ ᱵᱩᱡᱷᱟᱹᱣᱮᱫᱼᱟ, ᱚᱱᱟ ᱫᱚ ᱟᱠᱚ ᱥᱟᱞᱟᱜ ᱨᱚᱯᱚᱲ ᱠᱟᱛᱮ ᱜᱮ ᱱᱟᱦᱟᱜ ᱵᱚ ᱵᱟᱲᱟᱭ ᱧᱟᱢ ᱫᱟᱲᱮᱭᱟᱜᱼᱟ ᱛᱟᱵᱚᱱ᱾ ᱛᱚ ᱮᱛᱚᱦᱚᱵ ᱨᱮᱫᱚ ᱡᱚᱦᱟᱨ ᱜᱮ᱾ ᱡᱚᱦᱟᱨ ᱜᱮ᱾ ᱚᱠᱟ ᱨᱮᱱ ᱠᱟᱱᱟ ᱯᱮ? ᱞᱟᱜᱽᱲᱟ᱾ ᱞᱟᱜᱽᱲᱟ? ᱦᱳᱭ᱾ ᱢᱟᱱᱮ ᱡᱷᱟᱲᱠᱷᱚᱸᱰ ᱫᱤᱥᱚᱢ? ᱦᱳᱭ᱾ ᱟᱯᱮ ᱫᱚ ᱵᱤᱴᱤ ᱚᱠᱟ ᱨᱮᱱ? ᱟᱞᱮ ᱚᱸᱰᱮ ᱨᱮᱱ ᱜᱮ᱾ ᱚᱸᱰᱮ ᱨᱮᱱ ᱜᱮ? ᱦᱳᱭ᱾ ᱟᱹᱵᱤᱱ ᱫᱚ? ᱟᱞᱮ ᱚᱸᱰᱮ ᱨᱮᱱ᱾ ᱚᱸᱰᱮ ᱨᱮᱱ ᱜᱮ᱾ ᱟᱪᱪᱷᱟ, ᱛᱚ ᱩᱱᱫᱤᱱ ᱠᱷᱚᱱ ᱯᱮ ᱦᱮᱡ ᱵᱟᱲᱟ ᱟᱠᱟᱱ ᱜᱮᱭᱟ ᱪᱮ ᱱᱤᱭᱟᱹ ᱫᱚ ᱮᱛᱚᱦᱚᱵ ᱡᱮᱠᱷᱟ ᱯᱮ ᱦᱤᱡᱩᱜ ᱠᱟᱱᱟ ᱱᱚᱰᱮ ᱱᱚᱣᱟ ᱯᱟᱛᱟ ᱧᱮᱞ, ᱥᱯᱳᱨᱴ ᱧᱮᱞ? ᱦᱮᱡ ᱵᱟᱲᱟ ᱟᱠᱟᱱ ᱜᱮᱭᱟᱞᱮ᱾ ᱦᱮᱡ ᱵᱟᱲᱟ ᱟᱠᱟᱱ ᱜᱮᱭᱟ? ᱦᱳᱭ᱾ ᱚᱠᱟ ᱞᱮᱠᱟ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝ? ᱩᱱᱫᱤᱱ ᱚᱯᱮᱠᱷᱟ ᱱᱤᱭᱟᱹ ᱫᱚ ᱵᱷᱤᱲ ᱵᱩᱡᱷᱟᱹᱜ ᱠᱟᱱᱟ ᱪᱮ ᱵᱟᱝ ᱜᱮ? ᱵᱩᱡᱷᱟᱹᱜ ᱠᱟᱱ ᱜᱮᱭᱟ ᱵᱷᱤᱲ ᱜᱮ, ᱦᱳᱭ᱾ ᱟᱨ ᱚᱱᱠᱟ ᱨᱟᱹᱥᱠᱟᱹ ᱠᱚ ᱵᱩᱡᱷᱟᱹᱜ ᱠᱟᱱᱟ ᱪᱮ ᱵᱟᱝᱟ ᱥᱯᱳᱨᱴ ᱯᱟᱛᱟ ᱠᱚ ᱚᱱᱠᱟ ᱧᱮᱞ ᱠᱟᱛᱮᱫ? ᱨᱟᱹᱥᱠᱟᱹ ᱜᱮ ᱵᱩᱡᱷᱟᱹᱜ ᱠᱟᱱᱟ᱾ ᱛᱮᱦᱮᱧ ᱢᱟ ᱱᱚᱰᱮ ᱱᱟᱜ ᱱᱚᱜᱼᱚ ᱱᱚᱝᱠᱟ ᱞᱚᱝ ᱰᱨᱟᱢᱟ ᱠᱚ ᱢᱮᱱᱟᱜᱼᱟ ᱧᱤᱫᱟᱹ, ᱛᱚ ᱰᱨᱟᱢᱟ ᱠᱚᱫᱚ ᱱᱟᱜ ᱯᱮ ᱧᱮᱞᱟ ᱪᱮ ᱵᱟᱝᱟ ᱮᱱᱠᱷᱟᱱ? ᱧᱮᱞ ᱜᱮᱭᱟᱞᱮ, ᱦᱳᱭ᱾ ᱥᱩᱨ ᱜᱮᱭᱟ ᱪᱮ ᱱᱚᱰᱮ ᱠᱷᱚᱱ ᱫᱚ ᱞᱟᱜᱽᱲᱟ ᱫᱚ? ᱦᱳᱭ, ᱥᱩᱨ ᱜᱮᱭᱟ᱾ ᱥᱩᱨ ᱨᱮ ᱦᱩᱭᱩᱜ ᱠᱟᱱᱟ, ᱢᱟᱱᱮ ᱰᱨᱟᱢᱟ ᱠᱚᱫᱚ ᱱᱟᱜ ᱱᱤᱦᱟᱹᱛᱤ ᱧᱮᱞ ᱜᱮᱭᱟ ᱱᱟᱜ ᱯᱮ ᱛᱚᱵᱮ ᱪᱮ? ᱦᱳᱭ᱾ ᱴᱷᱤᱠ᱾ ᱚᱞᱚᱜ ᱠᱟᱱᱟ ᱵᱤᱱ? ᱦᱳᱭ᱾ ᱛᱤᱱᱟᱹᱜ ᱨᱮ? 10 ᱠᱞᱟᱥ᱾ ᱢᱟᱱᱮ ᱱᱤᱭᱟᱹ ᱫᱷᱟᱣ ᱱᱟᱜ ᱵᱳᱨᱰ ᱵᱤᱱ ᱮᱢᱟ? ᱦᱳᱭ᱾ ᱴᱷᱤᱠ ᱜᱮᱭᱟ ᱱᱟᱜ, ᱚᱱᱟ ᱦᱚᱸ ᱪᱮᱥᱴᱟᱭ ᱵᱤᱱ ᱜᱮ ᱚᱞ ᱯᱟᱲᱦᱟᱣ ᱠᱚᱦᱚᱸ᱾ ᱟᱨ ᱱᱚᱰᱮᱱᱟᱜ ᱡᱟᱦᱟᱸ ᱛᱤᱱᱟᱹᱜ ᱜᱮ ᱱᱟᱜ ᱤᱵᱷᱮᱱᱴ ᱠᱚ ᱟᱨ ᱵᱟᱝ ᱥᱯᱳᱨᱴ ᱯᱨᱳᱜᱨᱟᱢ ᱠᱚ ᱱᱟᱜ ᱛᱟᱦᱮᱸ ᱞᱮᱱᱟ, ᱛᱚ ᱯᱟᱨᱴᱤᱥᱤᱯᱮᱴ ᱠᱚ ᱱᱟᱜ ᱵᱟᱵᱤᱱ ᱯᱟᱨᱴᱤᱥᱤᱯᱮᱴ ᱵᱟᱲᱟ ᱞᱮᱫᱟ, ᱚᱠᱟ ᱞᱮᱠᱟ ᱚᱱᱠᱟ ᱨᱟᱹᱥᱠᱟᱹ ᱠᱚ ᱢᱮᱱᱟᱜᱼᱟ ᱪᱮ ᱵᱟᱹᱪᱩᱜᱼᱟ? ᱢᱮᱱᱟᱜ ᱜᱮᱭᱟ᱾ ᱢᱮᱱᱟᱜ ᱜᱮᱭᱟ᱾ ᱟᱫᱚ ᱢᱟᱱᱮ ᱴᱮᱱᱴ ᱵᱳᱨᱰ ᱠᱚ ᱯᱟᱞᱮ ᱥᱮᱴᱮᱨᱚᱜ ᱠᱟᱱ ᱤᱫᱤ ᱛᱮ ᱱᱟᱜ ᱢᱟᱱᱮ ᱧᱮᱞ ᱞᱮᱠᱟ ᱫᱚᱨᱥᱚᱠ ᱠᱚ ᱞᱮᱠᱟ ᱜᱮ ᱱᱟᱜ ᱵᱤᱱ ᱦᱮᱡ ᱧᱚᱜ ᱟᱠᱟᱱᱟ᱾ ᱦᱳᱭ᱾ ᱴᱷᱤᱠ ᱜᱮᱭᱟ, ᱱᱚᱜᱼᱚ ᱱᱚᱝᱠᱟᱱᱟᱜ ᱠᱤᱱ ᱞᱟᱹᱭ ᱵᱟᱲᱟ ᱠᱮᱜᱼᱟ ᱠᱚ ᱱᱩᱠᱩ ᱵᱤᱴᱤ ᱛᱟᱠᱚ, ᱡᱟᱦᱟᱸ ᱪᱮ ᱟᱹᱰᱤ ᱨᱟᱹᱥᱠᱟᱹ, ᱟᱹᱰᱤ ᱱᱟᱯᱟᱭ ᱜᱮ ᱱᱟᱜ ᱠᱚ ᱵᱩᱡᱷᱟᱹᱣ ᱠᱮᱜᱼᱟ ᱱᱚᱣᱟ ᱡᱷᱟᱲᱠᱷᱚᱸᱰ ᱥᱯᱳᱨᱴ ᱦᱮᱡ ᱠᱟᱛᱮ ᱱᱟᱜ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱥᱟᱭᱠᱮᱞ ᱥᱴᱮᱱᱰ ᱨᱮ ᱟᱯᱮᱭᱟᱜ ᱡᱟᱭᱜᱟ ᱯᱮ ᱦᱟᱢᱮᱴᱟ᱾ ᱵᱟᱰᱟᱭ ᱡᱚᱝ ᱠᱟᱛᱷᱟ, ᱡᱚᱛᱚ ᱟᱵᱚ ᱯᱟᱲᱟ ᱨᱩᱥᱤᱠᱟ ᱞᱮᱠᱟᱛᱮ ᱵᱟᱰᱟᱭ ᱡᱚᱝ ᱠᱟᱛᱷᱟ᱾ ᱯᱟᱲᱟ ᱨᱩᱥᱤᱠᱟ ᱞᱮᱠᱟᱛᱮ ᱵᱟᱰᱟᱭ ᱡᱚᱝ ᱠᱟᱛᱷᱟ᱾ ᱜᱟᱯᱟ ᱠᱟᱱᱟ ᱟᱹᱰᱤ ᱱᱟᱯᱟᱭ, ᱟᱹᱰᱤ ᱨᱟᱹᱥᱠᱟᱹ ᱜᱮ ᱱᱟᱜ ᱱᱚᱰᱮ ᱡᱟᱦᱟᱸ ᱡᱷᱟᱨᱠᱷᱚᱸᱰ ᱥᱯᱳᱨᱴ ᱛᱟᱵᱚᱱ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ᱾ ᱛᱚ ᱱᱚᱛᱮ ᱨᱮ ᱱᱟᱜ ᱢᱮᱱᱟᱜ ᱠᱚᱣᱟ, ᱱᱚᱛᱮ ᱨᱮ ᱱᱩᱠᱩ ᱵᱤᱴᱤ ᱛᱟᱠᱚ ᱠᱚ, ᱛᱚ ᱠᱩᱞᱤ ᱵᱩᱡᱷᱟᱹᱣ ᱧᱚᱜ ᱠᱚᱣᱟ ᱵᱚ ᱚᱠᱟᱨᱮᱱ ᱠᱟᱱᱟ ᱠᱚ ᱟᱨ ᱚᱠᱟ ᱞᱮᱠᱟ ᱨᱟᱹᱥᱠᱟᱹ ᱨᱟᱹᱥᱠᱤ ᱠᱚ ᱱᱟᱜ ᱠᱚ ᱵᱩᱡᱷᱟᱹᱣᱮᱫᱼᱟ᱾ ᱛᱚ ᱮᱛᱚᱦᱚᱵ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱠᱟᱨᱮᱱ ᱠᱟᱱᱟ ᱵᱤᱱ? ᱜᱟᱭᱟᱱ ᱨᱤᱱ᱾ ᱟᱪᱪᱷᱟ, ᱛᱚ ᱚᱠᱟ ᱞᱮᱠᱟ ᱢᱟᱱᱮ ᱩᱱᱟᱹᱜ ᱡᱤᱞᱤᱧ ᱠᱷᱚᱱᱟᱜ ᱵᱤᱱ ᱦᱮᱡ ᱟᱠᱟᱱᱟ, ᱚᱠᱟ ᱞᱮᱠᱟ ᱯᱮᱲᱟ ᱠᱚ ᱯᱟᱞᱮ ᱢᱮᱱᱟᱜ ᱠᱚᱣᱟ ᱱᱚᱛᱮ ᱨᱮ ᱥᱮ ᱚᱠᱟ ᱞᱮᱠᱟ? ᱦᱳᱭ, ᱯᱮᱲᱟ ᱜᱮ ᱱᱚᱰᱮ ᱫᱚ ᱢᱟᱢᱚ ᱚᱲᱟᱜ᱾ ᱚᱠᱟᱨᱮ ᱯᱮᱲᱟ? ᱡᱷᱟᱨᱠᱷᱚᱸᱰ ᱨᱮ᱾ ᱡᱷᱟᱨᱠᱷᱚᱸᱰ ᱨᱮᱜᱮ? ᱦᱳᱭ᱾ ᱛᱚ ᱩᱱᱫᱤᱱ ᱠᱷᱚᱱ ᱵᱤᱱ ᱦᱮᱡ ᱵᱟᱲᱟ ᱟᱠᱟᱱ ᱜᱮᱭᱟ ᱪᱮ ᱱᱤᱭᱟᱹ ᱫᱚ ᱮᱛᱚᱦᱚᱵ ᱡᱚᱠᱷᱚᱱ ᱵᱤᱱ ᱦᱤᱡᱩᱜ ᱠᱟᱱᱟ? ᱪᱮᱫ? ᱵᱟᱝᱟ, ᱩᱱᱫᱤᱱ ᱠᱷᱚᱱ ᱯᱮ ᱦᱮᱡ ᱵᱟᱲᱟ ᱟᱠᱟᱱ ᱜᱮᱭᱟ ᱪᱮ ᱱᱤᱭᱟᱹ ᱫᱷᱟᱣ ᱜᱮᱵᱤᱱ ᱦᱤᱡᱩᱜ ᱠᱟᱱᱟ ᱱᱟᱦᱟᱜ? ᱦᱮᱡ ᱟᱠᱟᱱ ᱜᱮᱭᱟᱞᱤᱧ ᱢᱟᱲᱟᱝ ᱦᱚᱸ, ᱟᱹᱰᱤ ᱫᱤᱱ ᱠᱷᱚᱱᱟᱜ ᱜᱮ, ᱦᱳᱭ᱾ ᱚᱠᱟ ᱞᱮᱠᱟ, ᱢᱟᱱᱮ, ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝᱟ ᱩᱱᱫᱤᱱ ᱚᱯᱮᱠᱷᱟ ᱱᱤᱭᱟᱹ ᱫᱷᱟᱣ? ᱵᱷᱤᱲ ᱫᱚ ᱵᱩᱡᱷᱟᱹᱜ ᱠᱟᱱ ᱜᱮᱭᱟ ᱵᱩᱡᱷᱟᱹᱣ ᱫᱚ᱾ ᱵᱟᱝ, ᱚᱱᱛᱮ ᱟᱯᱮ ᱚᱯᱮᱠᱷᱟ ᱱᱚᱛᱮ ᱨᱮ ᱚᱱᱠᱟ ᱵᱷᱤᱲ ᱵᱩᱡᱷᱟᱹᱜ ᱠᱟᱱᱟ ᱪᱮ ᱵᱟᱝᱟ? ᱯᱟᱛᱟ ᱠᱚ ᱚᱱᱛᱮ ᱡᱟᱦᱟᱱᱟᱜ ᱦᱩᱭᱩᱜᱼᱟ ᱚᱱᱛᱮ ᱟᱯᱮ ᱥᱮᱫ ᱨᱮ, ᱟᱨ ᱱᱚᱛᱮ ᱨᱮᱱᱟᱜ ᱡᱟᱦᱟᱸ ᱦᱩᱭᱩᱜ ᱠᱟᱱᱟ, ᱛᱚ ᱚᱠᱟ ᱞᱮᱠᱟ ᱚᱱᱠᱟ ᱵᱷᱤᱲ ᱠᱚ ᱚᱱᱛᱮ ᱫᱚ ᱡᱟᱹᱥᱛᱤ ᱵᱷᱤᱲ ᱵᱩᱡᱷᱟᱹᱜᱼᱟ, ᱱᱚᱛᱮ ᱵᱷᱤᱲ ᱵᱩᱡᱷᱟᱹᱜᱼᱟ? ᱵᱷᱤᱲ ᱫᱚ ᱜᱚᱴᱟ ᱜᱮ ᱵᱩᱡᱷᱟᱹᱜᱼᱟ, ᱟᱫᱚ ᱱᱚᱰᱮ ᱫᱚ ᱰᱷᱮᱨ ᱫᱷᱟᱨᱟ ᱵᱷᱤᱲ ᱵᱩᱡᱷᱟᱹᱣ ᱧᱚᱜᱚᱜ ᱠᱟᱱᱟ ᱛᱮᱦᱮᱧ ᱫᱚ᱾ ᱟᱹᱵᱤᱱ ᱫᱚ ᱵᱤᱴᱤ ᱚᱠᱟᱨᱮ? ᱟᱹᱞᱤᱧ ᱫᱚ ᱡᱷᱟᱨᱠᱷᱚᱸᱰ ᱨᱮᱱ᱾ ᱡᱷᱟᱨᱠᱷᱚᱸᱰ ᱨᱮᱱ? ᱦᱳᱭ᱾ ᱟᱨ ᱱᱚᱰᱮ ᱢᱟ ᱱᱚᱜᱼᱚ ᱱᱚᱝᱠᱟ ᱯᱟᱛᱟ ᱠᱚ ᱱᱟᱜ ᱯᱮ ᱦᱩᱭ ᱥᱟᱹᱛ ᱦᱚᱪᱚᱭᱮᱫᱼᱟ, ᱛᱚ ᱚᱠᱟ ᱞᱮᱠᱟ ᱚᱱᱠᱟ ᱵᱷᱟᱲ ᱵᱷᱤᱲ ᱠᱚ ᱵᱩᱡᱷᱟᱹᱜ ᱠᱟᱱᱟ ᱪᱮ ᱵᱟᱝ? ᱪᱮᱫᱟᱜ ᱥᱮ ᱟᱹᱵᱤᱱ ᱫᱚ ᱱᱟᱜ ᱢᱟᱱᱮ ᱡᱚᱛᱚ ᱫᱷᱟᱣ ᱜᱮ ᱱᱟᱜ ᱵᱤᱱ ᱧᱮᱞᱮᱫᱼᱟ, ᱢᱮᱱ ᱞᱮᱠᱷᱟᱱ ᱫᱚ ᱱᱟᱜ ᱜᱟᱱᱚᱜᱼᱟ, ᱟᱹᱛᱩ ᱨᱮᱱ ᱠᱟᱱᱟ ᱱᱟᱜ ᱵᱤᱱ, ᱛᱚ ᱚᱠᱟ ᱞᱮᱠᱟ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝ ᱜᱮ ᱱᱤᱭᱟᱹ ᱫᱷᱟᱣ? ᱯᱩᱨᱟᱹ ᱵᱷᱤᱲ ᱵᱩᱡᱷᱟᱹᱜ ᱠᱟᱱᱟ᱾ ᱢᱟᱱᱮ ᱡᱟᱣ ᱠᱷᱚᱱᱟᱜ ᱪᱮ ᱡᱟᱣ ᱞᱮᱠᱟ ᱜᱮ? ᱡᱟᱣ ᱠᱷᱚᱱᱟᱜ ᱜᱮ ᱯᱩᱨᱟᱹ ᱵᱷᱤᱲ, ᱯᱩᱨᱟᱹ ᱵᱷᱤᱲ ᱜᱮ᱾ ᱡᱟᱣ ᱠᱷᱚᱱ ᱱᱤᱭᱟᱹ ᱫᱷᱟᱣ ᱰᱷᱮᱨ᱾ ᱡᱟᱣ ᱠᱷᱚᱱ ᱱᱤᱭᱟᱹ ᱫᱷᱟᱣ ᱡᱟᱹᱥᱛᱤ ᱵᱷᱤᱲ ᱫᱷᱟᱨᱟ᱾ ᱦᱳᱭ᱾ ᱟᱪᱪᱷᱟ, ᱟᱨ ᱛᱮᱦᱮᱧ ᱢᱟ ᱱᱟᱜ ᱧᱤᱫᱟᱹ ᱞᱚᱝ ᱰᱨᱟᱢᱟ ᱠᱚ ᱢᱮᱱᱟᱜ ᱫᱚ, ᱚᱠᱟ ᱞᱮᱠᱟ ᱰᱨᱟᱢᱟ ᱠᱚᱫᱚ ᱱᱟᱜ ᱯᱮ ᱧᱮᱞᱟ ᱪᱮ ᱵᱟᱝ ᱜᱮ? ᱰᱨᱟᱢᱟ ᱧᱮᱞᱟᱵᱚᱱ᱾ ᱦᱚᱸ᱾ ᱴᱷᱤᱠ ᱜᱮᱭᱟ, ᱛᱚ ᱚᱞᱚᱜ ᱠᱟᱱᱟ ᱵᱤᱱ ᱥᱮ ᱵᱟᱝ ᱜᱮ? ᱦᱳᱭ, ᱚᱞᱚᱜ ᱠᱟᱱᱟᱞᱤᱧ᱾ ᱛᱤᱱᱟᱹᱜ ᱨᱮ? ᱠᱚᱞᱮᱡᱽ ᱟᱹᱞᱤᱧ᱾ ᱟᱹᱵᱤᱱ ᱫᱚ? ᱟᱹᱞᱤᱧ ᱦᱚᱸ᱾ ᱟᱪᱪᱷᱟ, ᱴᱷᱤᱠ ᱜᱮᱭᱟ᱾ ᱚᱞ ᱯᱟᱲᱦᱟᱣ ᱦᱚᱸ ᱱᱤᱦᱟᱹᱛᱤ ᱫᱚᱨᱠᱟᱨ ᱠᱟᱱ ᱜᱮᱭᱟ᱾ ᱡᱟᱦᱟᱸ ᱞᱮᱠᱟ ᱱᱟᱜ ᱠᱚ ᱢᱮᱱᱟ, ᱢᱟᱱᱮ, ᱚᱞ ᱯᱟᱲᱦᱟᱣ ᱛᱮᱜᱮ ᱟᱹᱰᱤ ᱞᱮᱠᱟᱱᱟᱜ ᱡᱤᱱᱤᱥ ᱠᱚ ᱟᱨ ᱵᱟᱝ ᱟᱹᱰᱤ ᱞᱮᱠᱟᱱ ᱜᱮᱭᱟᱱ ᱠᱚ ᱟᱨ ᱵᱟᱝ ᱟᱹᱰᱤ ᱞᱮᱠᱟᱱ ᱟᱹᱠᱤᱞ ᱡᱤᱱᱤᱥ, ᱱᱟᱯᱟᱭ ᱱᱟᱯᱟᱭ ᱡᱤᱱᱤᱥ ᱱᱟᱜ ᱟᱵᱚ, ᱢᱟᱱᱮ, ᱱᱟᱜ ᱟᱵᱚ ᱱᱟᱜ ᱵᱚ ᱨᱤᱥᱤᱵᱷ ᱫᱟᱲᱮᱭᱟᱜᱼᱟ᱾ ᱛᱚ, ᱱᱚᱜᱼᱚ ᱱᱚᱝᱠᱟ ᱱᱟᱜ ᱠᱚ ᱞᱟᱹᱭ ᱵᱟᱲᱟ ᱠᱮᱜᱼᱟ ᱱᱩᱠᱩ ᱵᱤᱴᱤ ᱛᱟᱠᱚ, ᱡᱟᱦᱟᱸ ᱥᱮᱱᱟᱜ ᱜᱟᱭᱟᱱ ᱟᱨ ᱵᱟᱝ ᱱᱟᱜ ᱱᱚᱣᱟ ᱡᱷᱟᱨᱠᱷᱚᱸᱰ ᱟᱹᱛᱩ ᱨᱮᱱ ᱱᱟᱜ ᱢᱮᱥᱟ ᱠᱟᱛᱮ ᱢᱮᱱᱟᱜ ᱠᱚᱣᱟ᱾ ᱛᱚ, ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ, ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱟᱨ ᱱᱚᱜᱼᱚᱭ ᱱᱚᱝᱠᱟᱱᱟᱜ ᱛᱟᱵᱚᱱ ᱧᱮᱞ ᱠᱮᱜᱼᱟ ᱯᱮ ᱱᱚᱣᱟ ᱡᱷᱟᱨᱠᱷᱚᱸᱰ ᱥᱯᱳᱨᱴ ᱡᱟᱦᱟᱸ ᱥᱮᱱᱟᱜ 2024 ᱛᱟᱵᱚᱱ᱾ ᱛᱚ ᱟᱹᱰᱤ ᱥᱚᱠᱛᱚ ᱜᱮ ᱱᱟᱦᱟᱜ ᱵᱷᱤᱲ ᱠᱚᱫᱚ ᱱᱟᱦᱟᱜ ᱛᱟᱦᱮᱸ ᱞᱮᱱᱟ ᱛᱟᱵᱚᱱ, ᱟᱨ ᱟᱹᱰᱤ ᱱᱟᱯᱟᱭ ᱱᱟᱯᱟᱭᱟᱜ ᱡᱟᱦᱟᱸ ᱪᱮ ᱥᱯᱳᱨᱴ ᱠᱚ ᱱᱟᱦᱟᱜ ᱦᱩᱭᱱᱟ᱾ ᱟᱨ ᱚᱱᱟ ᱥᱟᱶᱛᱮ ᱱᱟᱦᱟᱜ ᱡᱟᱦᱟᱸ ᱛᱤᱱᱟᱹᱜ ᱜᱮ ᱱᱟᱦᱟᱜ ᱠᱚ ᱦᱮᱡ ᱥᱮᱴᱮᱨ ᱞᱮᱱᱟ ᱫᱤᱥᱚᱢ ᱯᱮᱲᱟ ᱠᱚ, ᱩᱱᱠᱩ ᱱᱟᱦᱟᱜ ᱠᱚ ᱞᱟᱹᱭ ᱵᱟᱲᱟ ᱠᱮᱜᱼᱟ ᱚᱠᱟ ᱞᱮᱠᱟ ᱨᱟᱹᱥᱠᱟᱹ ᱠᱚ ᱱᱟᱦᱟᱜ ᱠᱚ ᱵᱩᱡᱷᱟᱹᱣ ᱠᱮᱜᱼᱟ ᱛᱟᱵᱚᱱ᱾ ᱟᱨ ᱡᱟᱦᱟᱸ ᱛᱤᱱᱟᱹᱜ ᱜᱮ ᱱᱟᱦᱟᱜ ᱮᱱᱮᱡ ᱠᱚ ᱱᱟᱦᱟᱜ ᱠᱚ ᱦᱮᱡ ᱞᱮᱱᱟ ᱛᱟᱵᱚᱱ, ᱦᱚᱭᱛᱳ ᱵᱩᱲᱦᱤ ᱜᱟᱹᱲᱤ ᱦᱩᱭᱮᱱ, ᱟᱨ ᱵᱟᱝ ᱱᱟᱦᱟᱜ ᱚᱱᱠᱟ ᱜᱮ ᱟᱸᱫᱤ ᱥᱩᱥᱩᱱ ᱠᱚ ᱱᱟᱦᱟᱜ ᱦᱩᱭᱮᱱ, ᱛᱚ ᱟᱹᱰᱤ ᱱᱟᱯᱟᱭ ᱜᱮ, ᱟᱹᱰᱤ ᱵᱮᱥ ᱜᱮ ᱱᱟᱦᱟᱜ ᱦᱩᱭᱱᱟ ᱛᱟᱵᱚᱱ ᱱᱚᱣᱟ ᱡᱷᱟᱲᱠᱷᱚᱸᱰ ᱥᱯᱳᱨᱴ ᱟᱨ ᱵᱟᱝ ᱱᱚᱣᱟ ᱯᱟᱛᱟ ᱨᱮ᱾ ᱛᱚ ᱟᱯᱮ ᱠᱚ ᱚᱠᱟ ᱞᱮᱠᱟ ᱯᱮ ᱵᱩᱡᱷᱟᱹᱣᱮᱫᱼᱟ, ᱚᱱᱟ ᱫᱚ ᱠᱚᱢᱮᱱᱴ ᱠᱟᱛᱮ ᱜᱮ ᱱᱟᱦᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱟᱨᱦᱚᱸ ᱱᱚᱝᱠᱟ ᱜᱮ ᱜᱟᱯᱟ ᱦᱚᱸ ᱱᱟᱦᱟᱜ ᱛᱟᱵᱚᱱ ᱡᱟᱦᱟᱸ ᱪᱮ 7 ᱛᱟᱹᱨᱤᱠᱷ ᱟᱹᱰᱤ ᱱᱟᱯᱟᱭ ᱱᱟᱯᱟᱭᱟᱜ ᱥᱯᱳᱨᱴ ᱠᱚ ᱱᱟᱦᱟᱜ ᱢᱮᱱᱟᱜᱼᱟ ᱟᱵᱚ ᱥᱟᱶᱛᱟ ᱨᱮᱱᱟᱜ, ᱥᱮ ᱯᱷᱩᱲᱩᱜ ᱯᱟᱛᱲᱟ ᱯᱟᱹᱴᱤ, ᱚᱱᱟ ᱥᱟᱶᱛᱮ ᱱᱟᱦᱟᱜ ᱴᱷᱤᱞᱤ ᱫᱤᱯᱤᱞ ᱟᱲᱟᱜ ᱠᱟᱛᱮ ᱱᱟᱦᱟᱜ ᱥᱟᱭᱠᱮᱞ ᱞᱟᱜᱟ ᱦᱮᱯᱨᱟᱣ ᱠᱚ, ᱟᱨᱦᱚᱸ ᱱᱟᱦᱟᱜ ᱚᱱᱠᱟ ᱜᱮ ᱟᱹᱰᱤ ᱱᱟᱯᱟᱭ ᱟᱵᱚᱣᱟᱜ ᱥᱟᱶᱛᱟ ᱥᱚᱢᱟᱡᱽ ᱨᱮᱱᱟᱜ ᱛᱟᱵᱚᱱ ᱢᱮᱱᱟᱜᱼᱟ᱾ ᱛᱚ ᱴᱷᱤᱠ ᱜᱮᱭᱟ, ᱵᱷᱤᱰᱤᱭᱳ ᱨᱮᱱᱟᱜ ᱯᱮ ᱱᱟᱣᱟ ᱠᱷᱟᱱ ᱥᱟᱵᱥᱠᱨᱟᱭᱤᱵ ᱠᱟᱜ ᱯᱮ ᱪᱮᱱᱮᱞ ᱛᱟᱹᱞᱤᱧ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾